ᱛᱟᱦᱞᱮ ᱢᱟᱹᱡᱷᱤ ᱢᱟᱱᱮ ᱥᱟᱱᱛᱟᱞ, ᱟᱨ ᱥᱟᱱᱛᱟᱞ ᱨᱮ ᱤᱭᱟᱹ ᱟᱪᱷᱮ, ᱴᱟᱭᱴᱮᱞ ᱟᱪᱷᱮ, ᱴᱳᱴᱮᱢ ᱮᱠᱴᱟ ᱟᱪᱷᱮ, ᱜᱳᱛᱨᱚ ᱟᱪᱷᱮ, ᱵᱮᱥᱨᱟ ᱟᱪᱷᱮ, ᱵᱮᱥᱨᱟ ᱟᱪᱷᱮ, ᱵᱮᱥᱨᱟ ᱟᱪᱷᱮ, ᱢᱩᱨᱢᱩ ᱟᱪᱷᱮ, ᱥᱚᱨᱮᱱ ᱟᱪᱷᱮ, ᱴᱩᱰᱩ ᱟᱪᱷᱮ᱾ ᱥᱩᱨᱡᱚ ᱥᱤᱝ ᱵᱮᱥᱨᱟ, ᱡᱟᱦᱟᱸᱭ ᱥᱟᱱᱛᱟᱲᱮ ᱞᱟᱹᱭᱩᱜ ᱠᱟᱱ ᱫᱚ, ᱥᱮ ᱟᱵᱚ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱟᱴᱠᱩᱥᱤ ᱛᱚᱨᱚᱯ ᱰᱩᱢᱩᱨᱤᱭᱟᱹ ᱯᱩᱨᱵᱤ ᱥᱤᱝᱵᱷᱩᱢ ᱡᱮᱞᱟ ᱨᱮᱱᱟᱝ ᱯᱷᱚᱨᱮᱥᱴ ᱜᱮᱥᱴ ᱦᱟᱣᱩᱥ ᱨᱮ ᱛᱮᱦᱮᱧ ᱢᱤᱫ ᱫᱩᱯᱲᱩᱵ ᱦᱩᱭᱮᱱᱟ ᱢᱟᱹᱡᱷᱤ ᱠᱚ, ᱯᱟᱨᱜᱟᱱᱟ ᱠᱚ ᱥᱟᱶᱛᱮ ᱟᱹᱛᱩ ᱜᱟᱶᱞᱟ ᱠᱚ ᱥᱟᱶ᱾ ᱱᱚᱣᱟ ᱫᱩᱯᱲᱩᱵ ᱨᱮ ᱱᱚᱣᱟ ᱞᱮ ᱴᱷᱟᱹᱣᱠᱟᱹ ᱠᱮᱜᱼᱟ ᱡᱮ ᱦᱤᱡᱩᱜ ᱠᱟᱱ ᱤᱝᱨᱮᱡᱤ ᱢᱟᱹᱦᱤᱛ 12 ᱱᱚᱵᱷᱮᱢᱵᱚᱨ 2022 ᱫᱤᱱ ᱥᱚᱱᱤᱵᱟᱨ ᱴᱷᱟᱶ ᱱᱚᱣᱟ ᱯᱷᱚᱨᱮᱥᱴ ᱜᱮᱥᱴ ᱦᱟᱣᱩᱥ ᱠᱷᱚᱱ ᱱᱚᱣᱟ ᱟᱹᱛᱩ ᱨᱤᱱ ᱟᱭᱢᱟ ᱠᱚᱲᱟ ᱠᱩᱲᱤ ᱟᱛᱮᱫ ᱟᱞᱮ ᱡᱩᱞᱩᱥ ᱞᱮ ᱤᱫᱤᱭᱟ ᱱᱚᱣᱟ ᱰᱩᱢᱩᱨᱤᱭᱟᱹ ᱯᱨᱚᱠᱷᱚᱸᱰ ᱠᱟᱨᱭᱟᱞᱚᱭ ᱫᱷᱟᱹᱵᱤᱡ᱾ ᱟᱨ ᱚᱸᱰᱮ ᱱᱚᱣᱟ ᱡᱟᱦᱟᱸ ᱢᱟᱦᱟᱛᱚ ᱠᱚ, ᱡᱟᱦᱟᱸ ᱟᱹᱫᱤᱵᱟᱹᱥᱤ ᱠᱚ ᱟᱠᱚ ᱡᱟᱦᱟᱸ ᱟᱠᱚᱣᱟᱜ ᱢᱟᱝ ᱠᱚ ᱫᱚᱦᱚ ᱟᱠᱟᱫ ᱫᱚ, ᱚᱱᱟ ᱨᱮᱭᱟᱜ ᱵᱤᱨᱳᱫᱷ ᱛᱮ ᱟᱞᱮ ᱢᱤᱫ ᱫᱤᱱ ᱨᱮᱭᱟᱜ ᱡᱩᱞᱩᱥ ᱞᱮ ᱫᱚᱦᱚᱭᱟ᱾ ᱟᱨ ᱥᱟᱶᱛᱮ ᱱᱚᱣᱟ ᱯᱨᱚᱠᱷᱚᱸᱰ ᱨᱤᱱᱤᱡ ᱵᱟᱲᱟᱠᱟᱹᱧᱡᱤᱭᱟᱹ ᱟᱹᱛᱩ ᱴᱚᱞᱟ ᱪᱟᱢᱟᱜᱷᱩᱴᱩ ᱨᱤᱱᱤᱡ ᱢᱟᱱ ᱥᱩᱨᱡᱚ ᱥᱤᱝ ᱵᱮᱥᱨᱟ, ᱡᱟᱦᱟᱸᱭ ᱥᱟᱱᱛᱟᱲᱮ ᱞᱟᱹᱭᱩᱜ ᱠᱟᱱ ᱫᱚ, ᱥᱮ ᱟᱵᱚ ᱥᱟᱱᱛᱟᱲ ᱠᱟᱱᱟ ᱵᱚᱱ, ᱟᱨ ᱱᱩᱠᱩ ᱢᱟᱦᱟᱛᱚ ᱫᱚ ᱟᱵᱚᱨᱮᱱ ᱢᱟᱨᱟᱝ ᱵᱚᱭᱦᱟ ᱠᱟᱱᱟ ᱵᱚᱱ, ᱩᱱᱤᱭᱟᱜ ᱮᱜᱮᱱᱥᱴ ᱛᱮ ᱟᱞᱮ ᱩᱱᱤᱭᱟᱜ ᱯᱩᱛᱞᱟ ᱦᱚᱸᱞᱮ ᱫᱚᱦᱚᱱᱟ ᱱᱚᱣᱟ ᱦᱤᱡᱩᱜ ᱠᱟᱱ ᱱᱚᱣᱟ 12 ᱱᱚᱵᱷᱮᱢᱵᱚᱨ 2022 ᱦᱤᱞᱳᱜ᱾ ᱟᱨ ᱱᱚᱣᱟ ᱡᱩᱞᱩᱥ ᱨᱮ ᱥᱟᱱᱟᱢ ᱠᱚᱴᱷᱮᱱ ᱱᱮᱦᱚᱨ ᱡᱮ ᱟᱯᱟᱱ ᱟᱹᱯᱤᱱ ᱟᱵᱚᱣᱟᱜ ᱯᱟᱨᱚᱢᱯᱚᱨᱤᱠ ᱟᱜᱼᱥᱟᱨ, ᱠᱟᱹᱯᱤ, ᱛᱟᱨᱣᱟᱲᱮ ᱟᱛᱮ ᱱᱚᱣᱟ ᱡᱩᱞᱩᱥ ᱨᱮᱵᱚᱱ ᱥᱮᱴᱮᱨᱚᱜ ᱢᱟ᱾ ᱢᱟ ᱱᱚᱣᱟ ᱠᱚᱜᱮ ᱢᱮᱱ ᱠᱟᱛᱮ ᱟᱹᱞᱤᱧᱟᱜ ᱥᱟᱱᱟᱢ ᱠᱚᱜᱮ ᱡᱚᱦᱟᱨ᱾